ᱦᱟᱭ ᱯᱷᱨᱮᱱᱰᱥ, ᱤᱧ ᱜᱮ ᱥᱩᱱᱤᱞ ᱧᱮᱞᱮᱫ ᱛᱟᱦᱮᱱᱟ ᱵᱟᱵᱟ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱟᱨ ᱞᱟᱹᱭ ᱟᱯᱮᱭᱟᱹᱧ ᱮᱱᱰ ᱥᱠᱨᱤᱱ ᱚᱠᱟ ᱠᱚ ᱢᱮᱛᱟᱜ ᱠᱟᱱᱟ ᱠᱚ, ᱮᱱᱰ ᱥᱠᱨᱤᱱ ᱟᱵᱚᱣᱟᱜ ᱵᱷᱤᱰᱤᱭᱳ ᱨᱮ ᱞᱟᱜᱟᱣ ᱵᱷᱟᱜᱮᱭᱟ ᱥᱮ ᱵᱟᱝᱟ, ᱵᱩᱜᱤ ᱜᱮᱭᱟ ᱥᱮ ᱵᱟᱹᱲᱤᱡ ᱜᱮᱭᱟ, ᱚᱱᱟ ᱠᱚ ᱟᱯᱮ ᱛᱮᱦᱮᱧ ᱱᱤᱭᱟᱹ ᱵᱷᱤᱰᱤᱭᱳ ᱨᱮ ᱰᱤᱴᱮᱞᱥ ᱛᱮᱧ ᱞᱟᱹᱭ ᱟᱯᱮᱭᱟ᱾ ᱟᱨ ᱮᱱᱰ ᱥᱠᱨᱤᱱ ᱞᱟᱜᱟᱣ ᱨᱮᱱᱟᱜ ᱯᱷᱮᱥᱟᱞᱤᱴᱤ ᱠᱚ ᱪᱮᱫ ᱢᱮᱱᱟᱜᱼᱟ, ᱤᱱᱟᱹ ᱠᱚ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ ᱟᱨ ᱜᱟᱯᱟᱞᱢᱟᱨᱟᱣ ᱟᱵᱚ᱾ ᱛᱚ ᱮᱱᱰ ᱥᱠᱨᱤᱱ ᱞᱟᱜᱟᱣ ᱨᱮᱱᱟᱜ ᱯᱷᱮᱥᱟᱞᱤᱴᱤ ᱡᱩᱫᱤ ᱧᱮᱞ ᱠᱷᱟᱱ ᱯᱮ ᱟᱹᱰᱤ ᱨᱚᱠᱚᱢᱟᱜ ᱜᱮ ᱢᱮᱱᱟᱜᱼᱟ᱾ ᱪᱮᱫᱟᱜ ᱥᱮ ᱮᱱᱰ ᱥᱠᱨᱤᱱ ᱞᱟᱜᱟᱣ ᱞᱮᱠᱷᱟᱱ ᱡᱮ ᱟᱢᱟᱜ ᱵᱷᱤᱰᱤᱭᱳ ᱡᱚᱠᱷᱚᱱ ᱢᱩᱪᱟᱹᱫ ᱦᱤᱡᱩᱜᱼᱟ, ᱛᱚ ᱞᱟᱥᱴ ᱡᱮ 20 ᱥᱮᱠᱮᱱᱰ ᱵᱟᱹᱠᱤ ᱛᱟᱦᱮᱱᱟ, ᱛᱚᱠᱷᱚᱱ ᱡᱮ ᱵᱷᱤᱰᱤᱭᱳ ᱚᱴᱳᱢᱮᱴᱤᱠᱞᱤ ᱢᱤᱫᱴᱮᱱ ᱥᱳᱭᱟᱭ, ᱚᱱᱟ ᱜᱮ ᱞᱟᱹᱭᱟᱠᱚ ᱮᱱᱰ ᱥᱠᱨᱤᱱ᱾ ᱟᱨ ᱮᱱᱰ ᱥᱠᱨᱤᱱ ᱞᱟᱜᱟᱣ ᱵᱷᱟᱜᱮᱭᱟ, ᱪᱮᱫᱟᱜ ᱥᱮ ᱮᱱᱰ ᱥᱠᱨᱤᱱ ᱞᱟᱜᱟᱣ ᱨᱮᱱᱟᱜ ᱟᱹᱰᱤ ᱜᱟᱱ ᱨᱤᱡᱮᱱ ᱢᱮᱱᱟᱜᱼᱟ᱾ ᱧᱮᱞ ᱢᱮ, ᱮᱱᱰ ᱥᱠᱨᱤᱱ ᱡᱩᱫᱤ ᱟᱢ ᱵᱟᱝ ᱞᱟᱜᱟᱭᱟ, ᱟᱢᱟᱜ ᱵᱷᱤᱰᱤᱭᱳ ᱨᱮ ᱠᱳᱱᱳ ᱯᱨᱚᱵᱞᱮᱢ ᱵᱟᱹᱪᱩᱜᱼᱟ᱾ ᱛᱚᱵᱮ ᱡᱩᱫᱤ ᱟᱢ ᱞᱟᱜᱟ ᱠᱟᱜᱼᱟᱢ, ᱡᱮ ᱟᱢᱟᱜ ᱦᱚᱭᱛᱳ ᱢᱤᱫ ᱫᱤᱱ ᱵᱟ ᱢᱤᱫ ᱫᱤᱱ ᱵᱷᱤᱰᱤᱭᱳ ᱵᱷᱟᱭᱨᱟᱞ ᱮᱱ ᱛᱟᱢᱟ, ᱟᱢ ᱡᱟᱦᱟᱱ ᱵᱷᱤᱰᱤᱭᱳ ᱜᱮ ᱵᱷᱟᱭᱨᱟᱞ ᱮᱱ ᱛᱟᱢᱟ, ᱧᱮᱞ ᱢᱮ ᱯᱨᱚᱛᱛᱮᱠᱴᱤ ᱵᱷᱤᱰᱤᱭᱳ ᱨᱮ ᱮᱱᱰ ᱥᱠᱨᱤᱱ ᱢᱟᱨᱟᱜ ᱠᱟᱱᱟ, ᱦᱚᱭᱛᱳ ᱠᱳᱱᱳ ᱵᱷᱤᱰᱤᱭᱳ ᱵᱟᱝ ᱵᱷᱟᱭᱨᱟᱞᱚᱜ ᱠᱟᱱ ᱛᱟᱢᱟ᱾ ᱛᱚ ᱢᱤᱫ ᱫᱤᱱ ᱚᱱᱠᱟ ᱴᱟᱭᱤᱢ ᱦᱮᱡ ᱟᱠᱟᱱᱟ ᱡᱮ ᱟᱢᱟᱜ ᱢᱤᱫᱴᱤᱱ ᱡᱟᱦᱟᱱ ᱵᱷᱤᱰᱤᱭᱳ ᱜᱮ ᱵᱷᱟᱭᱨᱟᱞ ᱟᱠᱟᱱ ᱛᱟᱢᱟ, ᱟᱢᱟᱜ ᱡᱟᱦᱟᱱ ᱵᱷᱤᱰᱤᱭᱳ ᱵᱷᱟᱭᱨᱟᱞ ᱮᱱᱟ, ᱚᱱᱟ ᱵᱷᱤᱰᱤᱭᱳ ᱧᱮᱞ ᱛᱩᱞᱩᱡ ᱟᱨ ᱢᱤᱫᱴᱤᱱ ᱡᱟᱦᱟᱸ ᱵᱷᱤᱰᱤᱭᱳ ᱚᱴᱳᱢᱮᱴᱤᱠᱞᱤ ᱱᱚᱰᱮ ᱥᱳᱭ ᱫᱟ, ᱟᱢᱟᱜ ᱵᱷᱤᱰᱤᱭᱳ ᱡᱩᱫᱤ ᱡᱟᱦᱟᱸᱭ ᱠᱩᱥᱤᱭᱟᱜᱼᱟ ᱠᱚ, ᱛᱚᱠᱷᱚᱱ ᱚᱴᱳᱢᱮᱴᱤᱠᱞᱤ ᱟᱨᱚ ᱮᱴᱟᱜ ᱵᱷᱤᱰᱤᱭᱳ ᱠᱚ ᱧᱮᱞᱟᱭ᱾ ᱟᱨ ᱤᱱᱟᱹ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ ᱡᱮ ᱮᱱᱰ ᱥᱠᱨᱤᱱ ᱟᱯᱮᱭᱟᱜ ᱵᱷᱤᱰᱤᱭᱳ ᱨᱮ ᱢᱟᱥᱴ ᱮᱢ ᱠᱟᱜ ᱯᱮ, ᱪᱮᱫᱟᱜ ᱥᱮ ᱮᱱᱰ ᱥᱠᱨᱤᱱ ᱮᱢ ᱵᱷᱟᱜᱤᱭᱟ, ᱵᱟᱝ ᱮᱢ ᱫᱚ ᱵᱟᱝ ᱵᱷᱟᱜᱤᱭᱟ᱾ ᱛᱟᱦᱚᱞᱮ ᱤᱭᱩᱴᱩᱵᱽ ᱟᱭ ᱚᱯᱥᱮᱱ ᱨᱮ ᱵᱟᱭ ᱫᱚᱦᱚ ᱠᱟᱜᱼᱟᱭ᱾ ᱡᱩᱫᱤ ᱤᱭᱩᱴᱩᱵᱽ ᱮᱱᱰ ᱥᱠᱨᱤᱱ ᱠᱚ ᱮᱢ ᱵᱟᱝ ᱵᱷᱟᱜᱤ ᱠᱚᱜᱼᱟ, ᱛᱟᱦᱚᱞᱮ ᱜᱟᱛᱮ ᱠᱚ ᱟᱯᱮ ᱜᱮ ᱞᱟᱹᱭ ᱯᱮ, ᱮᱱᱰ ᱥᱠᱨᱤᱱ ᱞᱟᱜᱟᱣ ᱵᱷᱟᱜᱤᱭᱟ ᱥᱮ ᱵᱟᱝᱟ? ᱧᱮᱞ ᱯᱮ, ᱮᱱᱰ ᱥᱠᱨᱤᱱ ᱡᱩᱫᱤ ᱞᱟᱜᱟᱣ ᱵᱟᱝ ᱵᱷᱟᱜᱤ ᱠᱚᱜᱼᱟ, ᱛᱟᱦᱚᱞᱮ ᱤᱭᱩᱴᱩᱵᱽ ᱟᱭᱟᱜ ᱚᱯᱥᱮᱱ ᱨᱮ ᱵᱟᱭ ᱫᱚᱦᱚ ᱠᱟᱜᱼᱟ ᱡᱮ ᱮᱱᱰ ᱥᱠᱨᱤᱱ ᱵᱟᱠᱚ ᱮᱢᱟ ᱠᱚ, ᱵᱷᱤᱰᱤᱭᱳ ᱠᱚ ᱵᱟᱝ ᱥᱳᱭᱟ, ᱚᱴᱳᱢᱮᱴᱤᱠᱞᱤ ᱵᱟᱠᱚ ᱮᱢᱟ ᱠᱚ ᱟᱨ ᱵᱟᱠᱚ ᱧᱮᱞᱟ ᱠᱚ ᱦᱚᱲ ᱠᱚ᱾ ᱟᱨ ᱮᱱᱰ ᱥᱠᱨᱤᱱ ᱚᱱᱟ ᱠᱷᱟᱹᱛᱤᱨ ᱛᱮ ᱮᱢ ᱠᱟᱫᱟᱭ ᱡᱮ ᱟᱢᱟᱜ ᱵᱷᱤᱰᱤᱭᱳ ᱠᱚ ᱨᱮᱝᱠ ᱢᱟᱭ, ᱟᱢᱟᱜ ᱢᱤᱫᱴᱤᱱ ᱵᱷᱤᱰᱤᱭᱳ ᱥᱟᱞᱟᱜ ᱟᱨ ᱢᱤᱫᱴᱤᱱ ᱵᱷᱤᱰᱤᱭᱳ ᱚᱴᱳᱢᱮᱴᱤᱠᱞᱤ ᱡᱮᱱᱚ ᱨᱮᱝᱠᱚᱜ ᱢᱟ᱾ ᱢᱤᱫᱴᱤᱱ ᱵᱷᱤᱰᱤᱭᱳ ᱡᱟᱦᱟᱸᱭ ᱡᱩᱫᱤ ᱟᱢᱟᱜ ᱵᱷᱤᱰᱤᱭᱳ ᱠᱩᱥᱤᱭᱟᱜ ᱛᱟᱢᱟ ᱠᱚ, ᱡᱟᱦᱟᱸᱭ ᱵᱷᱤᱰᱤᱭᱳ ᱡᱩᱫᱤ ᱟᱢᱟᱜ ᱯᱷᱩᱞ ᱣᱟᱪ ᱠᱟᱫᱟ ᱠᱚ, ᱟᱨ ᱢᱤᱫᱴᱤᱱ ᱡᱟᱦᱟᱸ ᱵᱷᱤᱰᱤᱭᱳ ᱟᱢ ᱮᱱᱰ ᱥᱠᱨᱤᱱ ᱞᱟᱜᱟ ᱞᱮᱜᱼᱟᱢ, ᱚᱱᱟ ᱵᱷᱤᱰᱤᱭᱳ ᱦᱚᱸ ᱤᱱᱟᱹ ᱥᱟᱶᱛᱮ ᱧᱮᱞᱟ ᱠᱚ ᱡᱩᱫᱤ ᱠᱩᱥᱤᱭᱟᱜ ᱠᱷᱟᱱ ᱠᱚ, ᱞᱟᱥᱴ ᱯᱚᱨᱡᱚᱱᱛᱚ ᱡᱩᱫᱤ ᱧᱮᱞ ᱠᱷᱟᱱ ᱠᱚ ᱟᱢᱟᱜ ᱵᱷᱤᱰᱤᱭᱳ᱾ ᱚᱱᱟ ᱠᱷᱟᱹᱛᱤᱨ ᱛᱮ ᱞᱟᱹᱭ ᱠᱟᱱᱟ ᱟᱯᱮ ᱟᱯᱮᱭᱟᱜ ᱵᱷᱤᱰᱤᱭᱳ ᱨᱮ ᱯᱨᱚᱛᱛᱮᱠᱴᱤ ᱵᱷᱤᱰᱤᱭᱳ ᱨᱮ ᱮᱢ ᱵᱟᱯᱮ ᱮᱢ, ᱯᱨᱟᱭ ᱮᱢ ᱨᱮᱱᱟᱜ ᱪᱮᱥᱴᱟᱭᱟ ᱯᱮ ᱡᱮ ᱯᱨᱚᱛᱛᱮᱠᱴᱤ ᱵᱷᱤᱰᱤᱭᱳ ᱨᱮ ᱮᱱᱰ ᱥᱠᱨᱤᱱ ᱞᱟᱜᱟᱣ ᱨᱮᱱᱟᱜ᱾ ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ, ᱟᱨ ᱪᱮᱫ ᱞᱮᱠᱟ ᱠᱟᱛᱮ ᱞᱟᱜᱟᱭᱟᱯᱮ ᱚᱱᱟᱜᱮ ᱤᱧ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱵᱷᱤᱰᱤᱭᱳ ᱠᱚ ᱡᱳᱨ ᱤᱱ ᱛᱟᱠ ᱧᱮᱞ ᱛᱟᱵᱚᱱ ᱯᱮ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱪᱟᱞᱟᱜ ᱟᱵᱚᱱ, ᱢᱳᱵᱟᱭᱤᱞ ᱥᱠᱨᱤᱱ ᱨᱮ ᱧᱮᱞ ᱟᱵᱚᱱ ᱡᱮ ᱪᱮᱫ ᱞᱮᱠᱟ ᱠᱟᱛᱮ ᱮᱱᱰ ᱥᱠᱨᱤᱱ ᱞᱟᱜᱟᱣ ᱦᱩᱭᱩᱜᱼᱟ᱾ Welcome bake ᱜᱟᱛᱮ ᱠᱚ, ᱱᱤᱛᱚᱜ ᱤᱧ ᱢᱳᱵᱟᱭᱤᱞ ᱥᱠᱨᱤᱱ ᱦᱮᱡ ᱟᱠᱟᱱᱟ᱾ ᱟᱯᱮ ᱰᱮᱥᱠᱴᱚᱯ ᱢᱳᱰ ᱚᱱ ᱠᱟᱛᱮ ᱟᱯᱮ ᱢᱳᱵᱟᱭᱤᱞ ᱨᱮ ᱦᱤᱡᱩᱜ ᱟᱯᱮ, ᱢᱳᱵᱟᱭᱤᱞ ᱨᱮ ᱦᱤᱡᱩᱜ, ᱠᱨᱳᱢ ᱵᱨᱟᱣᱡᱟᱨ ᱨᱮ ᱦᱤᱡᱩᱜ ᱟᱯᱮ, ᱴᱷᱤᱠ ᱟᱪᱷᱮ? ᱰᱮᱥᱠᱴᱚᱯ ᱢᱳᱰ ᱚᱱ ᱠᱟᱛᱮ ᱦᱤᱡᱩᱜ ᱟᱯᱮ, ᱥᱟᱵ ᱢᱮ ᱡᱟᱦᱟᱱ ᱵᱷᱤᱰᱤᱭᱳ ᱨᱮ ᱟᱯᱮ ᱮᱱᱰ ᱥᱠᱨᱤᱱ ᱮᱢᱟ ᱯᱮ, ᱱᱚᱣᱟ ᱵᱷᱤᱰᱤᱭᱳ ᱡᱟᱥᱴ ᱦᱟᱛᱟᱭᱟ ᱯᱮ, ᱴᱷᱤᱠ ᱟᱪᱷᱮ? ᱤᱧ ᱡᱟᱥᱴ ᱡᱩᱢ ᱤᱧ, ᱥᱟᱵ ᱢᱮ ᱡᱟᱦᱟᱱ ᱢᱤᱫᱴᱤᱡ ᱵᱷᱤᱰᱤᱭᱳ ᱨᱮᱜᱮᱧ ᱦᱟᱛᱟᱭᱟ᱾ ᱛᱚ ᱟᱯᱮ ᱡᱟᱦᱟᱱ ᱵᱷᱤᱰᱤᱭᱳ ᱢᱮᱱᱮᱡᱟᱨ ᱨᱮ ᱦᱤᱡᱩᱜ ᱯᱮ, ᱵᱷᱤᱰᱤᱭᱳ ᱢᱮᱱᱮᱡᱟᱨ ᱦᱮᱡ ᱠᱟᱛᱮ ᱟᱯᱮ ᱡᱟᱦᱟᱱ ᱵᱷᱤᱰᱤᱭᱳ ᱨᱮ ᱮᱱᱰ ᱥᱠᱨᱤᱱ ᱮᱢᱟ ᱯᱮ, ᱱᱚᱣᱟ ᱵᱷᱤᱰᱤᱭᱳ ᱨᱮ ᱦᱤᱡᱩᱜ ᱟᱯᱮ᱾ ᱤᱧ ᱚᱱᱟ ᱵᱷᱤᱰᱤᱭᱳ ᱥᱟᱵ ᱢᱮ ᱤᱧ ᱡᱟᱦᱟᱱ ᱵᱷᱤᱰᱤᱭᱳ ᱨᱮ ᱮᱢᱟ, ᱚᱱᱟ ᱵᱷᱤᱰᱤᱭᱳ ᱨᱮ ᱦᱤᱡᱩᱜ ᱠᱟᱱᱟ, ᱧᱮᱞ ᱯᱮ ᱮᱱᱰ ᱥᱠᱨᱤᱱ ᱮᱢᱟ ᱱᱚᱣᱟ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱨᱮᱧ ᱮᱢᱟ, ᱧᱮᱞ ᱢᱮ ᱚᱱᱟ ᱵᱷᱤᱰᱤᱭᱳ ᱨᱮ ᱛᱚ ᱚᱱᱟ ᱵᱷᱤᱰᱤᱭᱳ ᱞᱟᱛᱟᱨ ᱨᱮ ᱧᱮᱞ ᱵᱤᱱ, ᱡᱟᱥᱴ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱚᱱᱟ ᱵᱷᱤᱰᱤᱭᱳ ᱞᱟᱛᱟᱨ ᱨᱮ ᱧᱮᱞ ᱵᱤᱱ, public, playlist, end screen, I cards᱾ I card ᱪᱮᱛᱟᱱ ᱨᱮ ᱚᱴᱳᱢᱮᱴᱤᱠᱞᱤ ᱢᱤᱫᱴᱤᱡ ᱦᱮᱱᱟᱜᱼᱟ ᱥᱮ ᱮᱱᱰ ᱥᱠᱨᱤᱱ, ᱚᱱᱟ ᱯᱮᱱ ᱟᱭᱠᱚᱱ ᱦᱮᱱᱟᱜᱼᱟ, ᱧᱮᱞ ᱢᱮ ᱯᱮ ᱚᱱᱟ ᱯᱮᱱ ᱟᱭᱠᱚᱱ ᱴᱷᱮᱱ, ᱚᱱᱟ ᱴᱷᱮᱱ ᱟᱯᱮ ᱠᱞᱤᱠ ᱟᱯᱮ, ᱴᱷᱤᱠ ᱜᱮᱭᱟ᱾ ᱚᱱᱟ ᱴᱷᱮᱱ ᱟᱯᱮ ᱠᱞᱤᱠ ᱟᱯᱮ, ᱤᱧ ᱡᱟᱥᱴ ᱡᱩᱢ ᱟᱯᱮ ᱠᱟᱱᱟ, ᱧᱮᱞ ᱯᱮ, ᱚᱱᱟ ᱮᱱᱰ ᱥᱠᱨᱤᱱ ᱚᱞ ᱢᱮᱱᱟᱜᱼᱟ ᱥᱮ, ᱚᱱᱟ ᱮᱱᱰ ᱥᱠᱨᱤᱱ, ᱚᱱᱟ ᱴᱷᱮᱱ ᱠᱞᱤᱠ ᱟᱯᱮ, ᱤᱧ ᱠᱞᱤᱠ ᱮᱫᱟᱹᱧ, ᱴᱷᱤᱠ ᱜᱮᱭᱟ᱾ ᱠᱞᱤᱠ ᱯᱚᱨ ᱚᱱᱮ ᱚᱱᱠᱟ ᱚᱯᱥᱮᱱ ᱢᱤᱫᱴᱤᱡ ᱞᱟᱲᱟᱜᱼᱟ, ᱴᱷᱤᱠ ᱜᱮᱭᱟ, ᱢᱤᱫᱴᱤᱡ ᱟᱞᱟᱫᱟ ᱞᱟᱲᱟᱜᱼᱟ᱾ ᱚᱱᱮ ᱚᱱᱠᱟ ᱤᱧ ᱡᱩᱢ ᱠᱟᱹᱫᱟᱹᱧ ᱛᱚ, ᱚᱱᱟ ᱡᱩᱢ ᱠᱟᱛᱮ ᱠᱷᱟᱹᱛᱤᱨ ᱛᱮ ᱚᱱᱮ ᱚᱱᱠᱟ ᱧᱮᱞᱚᱜ ᱠᱟᱱᱟ᱾ ᱛᱚ ᱟᱯᱮ ᱚᱱᱠᱟ ᱡᱩᱢ ᱠᱟᱛᱮ ᱤᱧ ᱫᱮᱠᱷᱟᱣ ᱟᱯᱮ ᱠᱟᱱᱟ, ᱪᱮᱫᱟᱜ ᱥᱮ ᱵᱟᱠᱷᱟᱱ ᱞᱮᱠᱷᱟ ᱠᱚ ᱵᱟᱝ ᱵᱩᱡᱷᱟᱹᱣ ᱧᱟᱢᱚᱜᱼᱟ, ᱴᱷᱤᱠ ᱜᱮᱭᱟ᱾ ᱡᱟᱥᱴ ᱡᱩᱢ ᱟᱣᱩᱴ ᱜᱚᱫ ᱠᱟᱜ ᱱᱚᱝᱠᱟ ᱧᱮᱞ ᱢᱮ᱾ ᱮᱵᱟᱨᱮ ᱦᱮᱡ ᱮᱱᱟ ᱡᱮ ᱢᱟᱱᱮ ᱤᱧ ᱚᱱᱟ ᱡᱩᱢ ᱞᱮᱭᱟᱹᱧ, ᱛᱚ ᱱᱤᱛᱚᱜ ᱡᱩᱢᱴᱟᱜ ᱤᱧ ᱠᱚᱢᱟ ᱠᱤᱫᱟᱹᱧ᱾ ᱧᱮᱞ ᱢᱮ, ᱱᱤᱛᱚᱜ ᱵᱟᱝ ᱵᱩᱡᱷᱟᱹᱣ ᱧᱟᱢᱚᱜ ᱠᱟᱱᱟ ᱚᱞ ᱠᱚ, ᱧᱮᱞ ᱯᱮ᱾ ᱚᱱᱮ ᱯᱞᱟᱥ ᱮᱞᱤᱢᱮᱱᱴ ᱟᱨ ᱤᱢᱯᱳᱨᱴᱮᱱᱴ ᱯᱷᱨᱚᱢ ᱵᱷᱤᱰᱤᱭᱳ, ᱚᱱᱟ ᱚᱸᱰᱮ ᱡᱟᱥᱴ ᱟᱨ ᱠᱟᱹᱡ ᱡᱩᱢ ᱠᱟᱛᱮ ᱤᱧ ᱫᱮᱠᱷᱟᱣ ᱟᱯᱮ ᱜᱮ, ᱵᱟᱠᱷᱟᱱ ᱵᱟᱯᱮ ᱵᱩᱡᱷᱟᱹᱣ ᱫᱟᱲᱮᱭᱟᱜᱼᱟ ᱵᱟᱯᱮ᱾ ᱧᱮᱞ ᱯᱮ, ᱡᱩᱢ ᱤᱧ ᱡᱟᱥᱴ ᱧᱮᱞ ᱢᱮ ᱯᱮ᱾ ᱧᱮᱞ ᱯᱮ, ᱡᱩᱢ ᱟᱠᱟᱫᱟᱹᱧ᱾ ᱧᱮᱞ ᱯᱮ, ᱟᱯᱮ ᱚᱱᱮ ᱯᱞᱟᱥ ᱮᱞᱤᱢᱮᱱᱴ ᱦᱮᱱᱟᱜᱼᱟ ᱥᱮ, ᱚᱱᱮ ᱯᱞᱟᱥ ᱮᱞᱤᱢᱮᱱᱴ ᱟᱨ ᱚᱱᱮ ᱤᱢᱯᱳᱨᱴᱮᱱᱴ ᱯᱷᱨᱚᱢ ᱵᱷᱤᱰᱤᱭᱳ, ᱟᱯᱮ ᱱᱚᱰᱮ ᱠᱷᱚᱱᱟᱜ ᱰᱟᱭᱨᱮᱠᱴ ᱟᱯᱮ ᱱᱚᱰᱮ ᱠᱚᱨᱮ ᱚᱱᱮ important from latest video, one subscribe, one video, one playlist, one subscribe, two video, ᱚᱱᱠᱟ ᱠᱟᱛᱮ ᱟᱯᱮ ᱱᱚᱰᱮ ᱠᱷᱚᱱᱟᱜ ᱰᱟᱭᱨᱮᱠᱴ ᱱᱚᱣᱟ ᱠᱚ ᱚᱯᱥᱮᱱ ᱚᱱᱮ ᱦᱮᱱᱟᱜ ᱮᱢ ᱟᱠᱟᱫ ᱫᱚᱠᱚ ᱤᱭᱩᱴᱩᱵᱽ ᱠᱷᱚᱱᱟᱜ, ᱡᱮ ᱡᱟᱦᱟᱸ ᱮᱢ ᱟᱠᱟᱫᱟ ᱠᱚ ᱱᱚᱰᱮ, ᱱᱚᱣᱟ ᱠᱚ ᱦᱟᱛᱟᱣ ᱠᱟᱛᱮ ᱟᱯᱮ ᱮᱱᱰ ᱥᱠᱨᱤᱱ ᱤᱭᱩᱡᱽ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱚᱱᱮ ᱚᱱᱟ ᱯᱞᱟᱥ ᱮᱞᱤᱢᱮᱱᱴ ᱨᱮ ᱴᱤᱯᱟᱹ ᱫᱟᱲᱮᱭᱟᱜᱼᱟ ᱯᱮ, ᱵᱟᱝᱠᱷᱟᱱ ᱫᱚ ᱚᱱᱮ ᱚᱱᱟ ᱯᱞᱟᱥ ᱮᱞᱤᱢᱮᱱᱴ ᱚᱱᱮ ᱚᱸᱰᱮ ᱧᱮᱞ ᱧᱟᱢᱮᱫ ᱫᱚ ᱯᱮ, ᱚᱱᱮ ᱚᱸᱰᱮ ᱴᱷᱮᱱ ᱴᱤᱯᱟᱹᱭᱟ ᱯᱮ, ᱴᱷᱤᱠ ᱜᱮᱭᱟ᱾ ᱚᱱᱮ ᱚᱸᱰᱮ ᱴᱤᱯᱟᱹ ᱞᱮᱠᱷᱟᱱ ᱚᱱᱟ ᱯᱚᱱᱭᱟ ᱚᱯᱥᱮᱱ ᱦᱤᱡᱩᱜᱼᱟ, ᱧᱮᱞ ᱯᱮ᱾ ᱯᱚᱱᱭᱟ ᱚᱯᱥᱮᱱ ᱦᱮᱡ ᱮᱱᱟ, ᱚᱱᱟ video, playlist, subscriber, channel link ᱦᱮᱡ ᱮᱱᱟ, ᱚᱱᱮ ᱚᱱᱟ ᱚᱯᱥᱮᱱ ᱡᱮ ᱚᱱᱮ ᱚᱱᱟ ᱯᱚᱱᱭᱟ ᱚᱯᱥᱮᱱ ᱦᱮᱡ ᱮᱱᱟ, ᱧᱮᱞ ᱯᱮ, ᱴᱤᱯᱟᱹ ᱞᱮᱠᱷᱟᱱ ᱚᱱᱠᱟ ᱯᱚᱱᱭᱟ ᱚᱯᱥᱮᱱ ᱦᱤᱡᱩᱜ ᱠᱟᱱᱟ, ᱚᱱᱮ ᱧᱮᱞ ᱯᱮ, ᱚᱱᱮ ᱚᱸᱰᱮ ᱠᱷᱚᱱᱟᱜ ᱦᱚᱸ ᱰᱟᱭᱨᱮᱠᱴ ᱦᱟᱛᱟᱣ ᱫᱟᱲᱮᱭᱟᱜᱼᱟ ᱯᱮ, ᱴᱷᱤᱠ ᱜᱮᱭᱟ᱾ ᱦᱟᱛᱟᱣ ᱠᱟᱛᱮ ᱥᱟᱵ ᱢᱮ ᱡᱟᱦᱟᱱ ᱵᱷᱤᱰᱤᱭᱳ ᱜᱮ ᱟᱯᱮ ᱦᱟᱛᱟᱭᱟ ᱯᱮ, ᱥᱟᱵ ᱢᱮ ᱤᱧ ᱮᱱᱰ ᱥᱠᱨᱤᱱ ᱤᱧ ᱦᱟᱛᱟᱭᱟ, ᱥᱟᱵ ᱢᱮ ᱴᱩ ᱵᱷᱤᱰᱤᱭᱳ ᱦᱟᱛᱟᱭᱟᱹᱧ, ᱥᱟᱵ ᱢᱮ ᱡᱟᱦᱟᱱ ᱵᱷᱤᱰᱤᱭᱳ ᱜᱮ ᱦᱟᱛᱟᱭᱟ ᱯᱮ, ᱟᱯᱮ ᱦᱟᱛᱟᱣ ᱜᱚᱫ ᱠᱟᱜ ᱯᱮ, ᱴᱷᱤᱠ ᱜᱮᱭᱟ᱾ ᱯᱞᱟᱥ ᱚᱱᱮ ᱚᱱᱟ ᱥᱟᱵ ᱢᱮ ᱱᱚᱣᱟᱴᱟᱜ ᱤᱧ ᱦᱟᱛᱟᱭᱟ, ᱛᱚ ᱱᱚᱰᱮ ᱤᱧ ᱴᱤᱯᱟᱹ ᱜᱚᱫ ᱠᱟᱫᱟ, ᱴᱷᱤᱠ ᱜᱮᱭᱟ᱾ ᱚᱱᱮ ᱚᱱᱠᱟ ᱦᱮᱡ ᱮᱱᱟ, ᱡᱟᱥᱴ ᱚᱱᱮ ᱚᱱᱠᱟ ᱦᱮᱡ ᱮᱱᱟ, ᱴᱷᱤᱠ ᱜᱮᱭᱟ᱾ ᱟᱯᱮ ᱮᱵᱟᱨ ᱱᱚᱣᱟ ᱠᱚ ᱡᱩᱛ ᱥᱟᱺᱦᱤᱡ ᱱᱚᱰᱮ ᱴᱷᱤᱠ ᱠᱟᱛᱮ ᱵᱩᱡᱷᱟᱹᱣ ᱫᱚ ᱪᱮᱛᱟᱱ ᱥᱮᱫ ᱨᱮ ᱥᱮ ᱚᱱᱮ ᱚᱱᱟ ᱠᱚ, ᱚᱱᱮ ᱚᱱᱟ ᱥᱟᱵ ᱠᱟᱛᱮ ᱴᱷᱤᱠ ᱥᱟᱺᱦᱤᱡ ᱨᱮ ᱵᱩᱥᱤᱭᱟ ᱯᱮ᱾ ᱤᱧ ᱥᱟᱵ ᱢᱮ ᱱᱚᱝᱠᱟ, ᱤᱧ ᱥᱟᱵ ᱢᱮ ᱱᱚᱰᱮ ᱱᱚᱣᱟᱴᱟᱜ ᱱᱚᱰᱮᱧ ᱵᱩᱥᱤᱭᱟ ᱥᱮ ᱱᱚᱰᱮᱧ ᱵᱩᱥᱤᱭᱟ, ᱟᱯᱮ ᱡᱟᱦᱟᱸ ᱠᱚᱬ ᱨᱮᱜᱮ ᱵᱩᱥᱤ ᱫᱟᱲᱮᱭᱟᱜᱼᱟ ᱯᱮ᱾ ᱤᱧ ᱥᱟᱵ ᱢᱮ ᱱᱚᱣᱟ ᱠᱚᱬ ᱨᱮ, ᱦᱟᱱᱟ ᱠᱚᱬ ᱨᱮ ᱢᱤᱫᱴᱤᱡ ᱟᱨ ᱱᱚᱣᱟ ᱠᱚᱬ ᱨᱮᱧ ᱵᱩᱥᱤᱭᱮᱫᱟ᱾ ᱮᱵᱟᱨᱮ ᱞᱟᱥᱴ ᱚᱱᱮ ᱚᱸᱰᱮ, ᱚᱱᱮ ᱫᱟᱜᱽᱴᱟ ᱧᱮᱞ ᱧᱟᱢ ᱯᱮ, ᱚᱱᱮ ᱫᱟᱜᱽᱴᱟ ᱧᱮᱞ ᱧᱟᱢᱮᱫᱼᱟ ᱯᱮ ᱥᱮ, ᱚᱱᱟ ᱫᱟᱜᱽ ᱥᱚᱡᱟᱥᱩᱡᱤ ᱚᱱᱮ ᱚᱱᱟ ᱫᱟᱜᱽ ᱱᱚᱛᱮ ᱠᱷᱚᱱ ᱱᱚᱛᱮ ᱨᱮ ᱵᱩᱥᱤᱭᱟ ᱯᱮ, ᱴᱷᱤᱠ ᱜᱮᱭᱟ᱾ ᱟᱯᱮ ᱛᱤᱱᱟᱹᱜ ᱥᱮᱠᱮᱱᱰ ᱠᱷᱚᱱ ᱚᱱᱟ ᱵᱷᱤᱰᱤᱭᱳᱴᱟᱜ ᱫᱮᱠᱷᱟᱣ ᱟᱯᱮ ᱵᱷᱤᱭᱩᱣᱟᱨᱥ ᱠᱚ, ᱚᱱᱟᱴᱟᱜ ᱚᱱᱮ ᱚᱱᱠᱟ ᱠᱟᱛᱮ ᱦᱟᱱᱛᱮ ᱦᱚᱸ ᱫᱟᱲᱮᱭᱟᱜᱼᱟ ᱯᱮ, ᱱᱚᱛᱮ ᱦᱚᱸ ᱫᱟᱲᱮᱭᱟᱜᱼᱟ ᱯᱮ, ᱦᱟᱱᱛᱮ ᱦᱚᱸ ᱫᱟᱲᱮᱭᱟᱜᱼᱟ ᱯᱮ, ᱱᱚᱛᱮ ᱫᱟᱲᱮᱭᱟᱜᱼᱟ ᱯᱮ, ᱟᱵᱟᱨ ᱡᱟᱥᱴ ᱛᱤᱱᱟᱹᱜ ᱥᱮᱠᱮᱱᱰ ᱠᱷᱚᱱᱟᱜ ᱫᱮᱠᱷᱟᱭᱟ ᱯᱮ, ᱴᱷᱤᱠ ᱜᱮᱭᱟ᱾ ᱞᱟᱥᱴ 15 ᱥᱮᱠᱮᱱᱰ, 10 ᱥᱮᱠᱮᱱᱰ, 5 ᱥᱮᱠᱮᱱᱰ, ᱚᱱᱠᱟ ᱠᱟᱛᱮ ᱤᱭᱩᱡᱽ ᱫᱟᱲᱮᱭᱟᱜᱼᱟ ᱯᱮ, ᱴᱷᱤᱠ ᱜᱮᱭᱟ᱾ ᱟᱨ ᱮᱵᱟᱨᱮ ᱱᱚᱰᱮ ᱥᱟᱵ ᱢᱮ, ᱱᱚᱣᱟ ᱤᱧ ᱥᱟᱵ ᱢᱮ ᱱᱚᱰᱮ ᱦᱟᱛᱟᱣ ᱠᱟᱫ ᱫᱚ, ᱚᱱᱮ ᱚᱸᱰᱮ ᱴᱷᱮᱱ ᱟᱯᱮ ᱚᱱᱮ ᱚᱸᱰᱮ ᱧᱮᱞᱟᱢ ᱚᱱᱮ most recent upload, choose specific video, ᱟᱯᱮ ᱱᱚᱰᱮ ᱢᱳᱥᱴ ᱨᱤᱥᱮᱱᱴ ᱨᱮ ᱴᱤᱯᱟᱹ ᱫᱟᱲᱮᱭᱟᱜᱼᱟ ᱯᱮ᱾ ᱴᱤᱯᱟᱹ ᱠᱟᱛᱮᱫ ᱟᱯᱮ ᱱᱚᱰᱮ ᱴᱤᱯᱟᱹ ᱠᱮᱫᱟ ᱯᱮ, ᱴᱤᱯᱟᱹ ᱠᱟᱛᱮᱫ ᱟᱯᱮ ᱨᱤᱥᱮᱱᱴ ᱨᱮᱱᱟᱜ ᱵᱷᱤᱰᱤᱭᱳ ᱦᱟᱛᱟᱣ ᱫᱟᱲᱮᱭᱟᱜᱼᱟ ᱯᱮ, ᱠᱤᱝᱵᱟ ᱚᱱᱮ ᱚᱸᱰᱮ ᱪᱩᱡᱽ ᱥᱯᱮᱥᱤᱯᱷᱤᱠ ᱵᱷᱤᱰᱤᱭᱳ, ᱚᱱᱟ ᱪᱩᱡᱽ ᱥᱯᱮᱥᱤᱯᱷᱤᱠ ᱵᱷᱤᱰᱤᱭᱳ ᱨᱮ ᱴᱤᱯᱟᱹ ᱫᱟᱲᱮᱭᱟᱜᱼᱟ ᱯᱮ᱾ ᱱᱚᱰᱮ ᱴᱤᱯᱟᱹ ᱞᱮᱠᱷᱟᱱ ᱜᱮ ᱧᱮᱞ ᱢᱮ, ᱟᱯᱮ ᱥᱟᱵ ᱢᱮ ᱡᱟᱦᱟᱸ ᱮᱱᱰ ᱥᱠᱨᱤᱱ ᱨᱮ ᱮᱢᱟᱯᱮ, ᱛᱚ ᱡᱟᱦᱟᱱ ᱵᱷᱤᱰᱤᱭᱳ ᱜᱮ ᱮᱢᱟᱯᱮ, ᱥᱟᱵ ᱢᱮ ᱤᱧ ᱡᱟᱦᱟᱱ ᱵᱷᱤᱰᱤᱭᱳ ᱜᱮ ᱮᱢᱟ, ᱡᱟᱦᱟᱱ ᱵᱷᱤᱰᱤᱭᱳ ᱜᱮ, ᱥᱟᱵ ᱢᱮ ᱢᱤᱫᱴᱤᱡ ᱡᱟᱦᱟᱱ ᱵᱷᱤᱰᱤᱭᱳ ᱜᱮ ᱦᱟᱛᱟᱣ ᱠᱮᱫᱟ, ᱵᱩᱡᱷᱟᱹᱣ ᱠᱤᱫᱟᱹᱧ, ᱧᱮᱞ ᱯᱮ ᱚᱴᱳᱢᱮᱴᱤᱠᱞᱤ ᱵᱩᱡᱷᱟᱹᱣᱮᱱᱟ, ᱴᱷᱤᱠ ᱜᱮᱭᱟ᱾ ᱟᱫᱚ ᱵᱩᱡᱷᱟᱹᱣ ᱯᱚᱨ ᱟᱫᱚ ᱪᱤᱠᱟᱹᱭᱟᱯᱮ? ᱧᱮᱞ ᱯᱮ, ᱚᱸᱰᱮ ᱡᱚᱠᱷᱚᱱ ᱮᱢ ᱠᱮᱫᱟ ᱯᱮ, ᱟᱫᱚ ᱚᱱᱮ ᱚᱸᱰᱮ ᱥᱮᱵᱷ ᱚᱯᱥᱮᱱ ᱢᱮᱱᱟᱜᱼᱟ ᱥᱮ, ᱚᱱᱮ ᱥᱮᱵᱷ ᱚᱯᱥᱮᱱ, ᱚᱱᱟ ᱥᱮᱵᱷ ᱚᱯᱥᱮᱱ ᱨᱮ ᱴᱤᱯᱟᱹᱭᱟᱯᱮ᱾ ᱥᱮᱵᱷ ᱚᱯᱥᱮᱱ ᱨᱮ ᱴᱤᱯᱟᱹ ᱞᱮᱠᱷᱟᱱ ᱜᱮ ᱚᱴᱳᱢᱮᱴᱤᱠᱞᱤ ᱥᱮᱵᱷᱚᱜᱼᱟ᱾ ᱧᱮᱞ ᱯᱮ, ᱤᱧ ᱥᱮᱵᱷ ᱚᱯᱥᱮᱱ ᱨᱮ ᱴᱤᱯᱟᱹ ᱠᱮᱫᱟ, ᱥᱮᱵᱷ ᱮᱱᱟ, ᱚᱴᱳᱢᱮᱴᱤᱠᱞᱤ ᱦᱩᱭᱮᱱᱟ᱾ ᱟᱯᱮ ᱤᱱᱠᱟᱹ ᱠᱟᱛᱮᱫ ᱮᱱᱰ ᱥᱠᱨᱤᱱ ᱮᱢᱟᱯᱮ, ᱴᱷᱤᱠ ᱜᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱮᱱᱰ ᱠᱟᱜ ᱠᱟᱱᱟ᱾ ᱟᱥᱚᱜ ᱠᱟᱹᱱᱟᱹᱧ ᱯᱮ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱚᱱᱟ ᱵᱟᱵᱟ ᱱᱮᱠᱥᱴ ᱵᱷᱤᱰᱤᱭᱳ᱾